ᱵᱤᱨᱫᱟᱥᱯᱩᱨ ᱯᱟᱦᱴᱟ ᱥᱮᱫ ᱠᱷᱚᱱ ᱟᱯᱮ ᱥᱟᱱᱟᱢ ᱠᱚ ᱞᱟᱥᱟᱲᱦᱮᱫ ᱡᱚᱦᱟᱨ᱾ ᱛᱮᱦᱮᱧ ᱞᱤᱧ ᱫᱮᱠᱷᱟᱣ ᱟᱯᱮᱭᱟ ᱛᱩᱯᱩᱱ ᱱᱟᱹᱭ ᱜᱷᱟᱴ, ᱡᱟᱦᱟᱸ ᱡᱮ ᱡᱷᱟᱹᱞ ᱦᱚᱨ ᱵᱚ ᱪᱟᱞᱟᱜᱼᱟ, ᱵᱚ ᱛᱩᱯᱩ ᱯᱷᱟᱨᱪᱟ ᱦᱤᱡᱩᱜᱼᱟ, ᱡᱟᱦᱟᱸᱭ ᱠᱚᱠᱚ ᱜᱚᱡ ᱜᱩᱨ ᱞᱮᱱᱠᱷᱟᱱ ᱠᱚ ᱤᱫᱤ ᱠᱚᱣᱟ ᱡᱷᱟᱹᱞ ᱦᱚᱨ, ᱚᱱᱟ ᱜᱷᱟᱴ ᱜᱤᱧ ᱫᱮᱠᱷᱟᱣ ᱟᱵᱚᱱ ᱠᱟᱱ ᱛᱟᱵᱚᱱᱟ᱾ ᱚᱱᱟ ᱜᱷᱟᱴ ᱫᱚ ᱠᱟᱱᱟ ᱜᱟᱹᱞᱩᱰᱤ ᱜᱷᱟᱴ, ᱡᱟᱦᱟᱸ ᱫᱚ ᱡᱟᱦᱟᱸᱭ ᱠᱚᱵᱚᱱ ᱧᱮᱞ ᱟᱠᱟᱫ ᱠᱷᱟᱱ ᱠᱚᱢᱮᱱᱴ ᱵᱚᱠᱥ ᱨᱮᱵᱚᱱ ᱞᱟᱹᱭ ᱢᱟ, ᱟᱨ ᱪᱮᱫ ᱞᱮᱠᱟ ᱢᱮᱱᱟᱜᱼᱟ, ᱪᱮᱫ ᱞᱮᱠᱟ ᱠᱚ ᱵᱚᱸᱜᱟ ᱵᱩᱨᱩᱭᱟ ᱢᱮᱱᱛᱮ, ᱚᱱᱟ ᱜᱮᱵᱚᱱ ᱧᱮᱞ ᱧᱟᱢᱟ ᱛᱮᱦᱮᱧᱟᱜ ᱵᱷᱤᱰᱤᱭᱳ ᱨᱮ᱾ ᱟᱨ ᱡᱟᱦᱟᱸᱭ ᱠᱚ ᱡᱩᱫᱤ ᱵᱚ ᱵᱟᱵᱚ ᱥᱟᱵᱥᱠᱨᱟᱭᱤᱵ ᱟᱠᱟᱫ ᱠᱷᱟᱱ, ᱟᱞᱮ ᱥᱟᱯᱳᱨᱴ ᱞᱟᱹᱜᱤᱫ ᱥᱮᱫᱛᱮ ᱥᱟᱵᱥᱠᱨᱟᱭᱤᱵ ᱠᱟᱜ ᱯᱮ, ᱵᱷᱤᱰᱤᱭᱳ ᱞᱟᱭᱤᱠ ᱠᱟᱜ ᱯᱮ, ᱥᱮᱭᱟᱨ ᱠᱟᱜ ᱯᱮ, ᱟᱨ ᱠᱚᱢᱮᱱᱴ ᱵᱚᱠᱥ ᱨᱮ ᱱᱚᱜᱼᱚ ᱱᱚᱝᱠᱟ ᱛᱮ ᱰᱮᱢ ᱠᱷᱚᱱᱟᱜ ᱦᱟᱱᱮ ᱦᱚᱨ ᱦᱮᱡ ᱟᱠᱟᱱᱟ, ᱦᱟᱱᱮ ᱫᱤᱜᱽᱲᱤ ᱰᱮᱢ ᱠᱷᱚᱱᱟᱜ᱾ ᱟᱨ ᱱᱚᱛᱮ ᱫᱚ ᱦᱟᱱᱛᱮ ᱪᱟᱞᱟᱣ ᱟᱠᱟᱱᱟ, ᱟᱹᱛᱩ ᱠᱚ ᱢᱮᱱᱟᱜᱼᱟ ᱦᱟᱱᱛᱮ᱾ ᱚᱱᱟ ᱠᱚᱨᱮ ᱪᱟᱴ ᱠᱚᱠᱚ ᱟᱹᱠᱷᱨᱤᱧᱮᱜᱼᱟ ᱟᱹᱰᱤ ᱥᱚᱠᱛᱚ, ᱧᱮᱞᱮᱫ ᱠᱚᱜᱮᱭᱟ ᱯᱮ᱾ ᱜᱟᱹᱰᱤ ᱠᱚ ᱟᱹᱰᱤ ᱥᱚᱠᱛᱚ ᱵᱷᱤᱲ ᱟᱠᱟᱱᱟ, ᱨᱳᱰ ᱠᱚ ᱡᱟᱢ ᱩᱛᱟᱹᱨ ᱟᱠᱟᱱᱟ ᱦᱟᱱᱛᱮ᱾ ᱱᱚᱛᱮ ᱫᱚ ᱯᱟᱛᱟ ᱦᱩᱭᱩᱜ ᱠᱟᱱᱟ, ᱱᱚᱛᱮ ᱨᱮᱫᱚ ᱴᱩᱥᱩ ᱠᱚ ᱠᱚ ᱟᱹᱜᱩ ᱟᱠᱟᱫ ᱠᱚᱣᱟ᱾ ᱟᱹᱰᱤ ᱜᱟᱱ ᱴᱩᱥᱩ ᱠᱚ ᱟᱹᱜᱩ ᱟᱠᱟᱫ ᱠᱚᱣᱟ᱾ ᱚᱱᱟ ᱴᱩᱥᱩ ᱥᱤᱱ ᱤᱧ ᱫᱮᱠᱷᱟᱣ ᱟᱯᱮᱭᱟ ᱱᱟᱦᱟᱜ, ᱪᱮᱫ ᱞᱮᱠᱟ ᱴᱩᱥᱩ ᱠᱚ ᱫᱚᱦᱚ ᱟᱠᱟᱫ ᱠᱚᱣᱟ ᱢᱮᱱᱛᱮ᱾ ᱧᱮᱞᱮᱫ ᱜᱮᱭᱟ ᱯᱮ ᱵᱷᱤᱲ, ᱪᱮᱫ ᱞᱮᱠᱟ ᱵᱷᱤᱲ ᱟᱠᱟᱱᱟ ᱮᱠᱫᱚᱢ᱾ ᱥᱟᱱᱛᱤ ᱧᱟᱢ ᱟᱠᱟᱱᱟ᱾ ᱥᱟᱱᱛᱤ, ᱩᱱᱟᱹᱜ ᱵᱩᱡᱷᱟᱹᱣ ᱠᱮᱜᱼᱟ, ᱱᱟ ᱟᱨᱚ ᱩᱱᱟᱹᱜ ᱥᱟᱱᱟ ᱵᱩᱡᱷᱟᱹᱣ ᱠᱮᱜᱼᱟ᱾ ᱱᱚᱜᱼᱚ ᱱᱟ ᱫᱚ ᱚᱱᱟ ᱫᱤᱜᱽᱲᱤ ᱰᱮᱢ ᱨᱮᱱᱟᱜ ᱠᱮᱱᱮᱞ ᱟᱬᱜᱚ ᱟᱠᱟᱱᱟ ᱱᱚᱝᱠᱟᱛᱮ᱾ ᱱᱚᱝᱠᱟᱛᱮ᱾ ᱟᱫᱚ ᱠᱮᱱᱮᱞ ᱠᱟᱱᱟ ᱱᱟᱦᱟᱜ᱾ ᱵᱟᱡᱮ ᱨᱮᱱᱟᱜ ᱢᱤᱫᱴᱟᱝ ᱠᱩᱲᱤ ᱜᱟᱹᱰᱤ ᱮᱱᱮᱡ ᱦᱩᱭᱩᱜ ᱠᱟᱱᱟ᱾ ᱪᱮᱫ ᱞᱮᱠᱟ ᱠᱚ ᱮᱱᱮᱡ ᱠᱟᱱᱟ? ᱠᱩᱲᱤ ᱞᱮᱠᱟ ᱜᱮ ᱧᱮᱞᱚᱜ ᱠᱟᱱ ᱛᱟᱵᱚᱱᱟ, ᱧᱮᱞᱮᱫ ᱯᱮ᱾ ᱱᱚᱝᱠᱟᱛᱮ ᱜᱟᱰᱟ ᱪᱟᱞᱟᱣ ᱠᱟᱱᱟ, ᱱᱚᱜᱼᱚᱭ ᱯᱮ ᱧᱮᱞᱮᱫ ᱜᱮᱭᱟ, ᱱᱚᱣᱟ ᱡᱟᱦᱟᱸ ᱱᱟᱦᱟᱜ ᱟᱵᱚᱣᱟᱜ ᱛᱩᱯᱩᱱ ᱱᱟᱹᱭ ᱜᱷᱟᱴ ᱠᱚ ᱢᱮᱛᱟᱜ ᱠᱟᱱᱟ ᱜᱟᱹᱞᱩᱰᱤ᱾ ᱵᱚᱸᱜᱟ ᱛᱟᱞᱟ ᱠᱚᱜᱼᱟ ᱠᱚ, ᱩᱱᱠᱩ ᱠᱚ ᱱᱚᱰᱮ ᱠᱚ ᱟᱹᱜᱩ ᱠᱚᱣᱟ ᱛᱩᱯᱩᱱ ᱱᱟᱹᱭ ᱜᱷᱟᱴ ᱨᱮ᱾ ᱚᱱᱟ ᱠᱚᱨᱮ ᱡᱚᱢᱟᱜ ᱠᱚ ᱚᱰᱚᱠ ᱠᱟᱜᱼᱟ᱾ ᱦᱚᱲ ᱠᱚ ᱟᱹᱰᱤ ᱥᱚᱠᱛᱚ ᱠᱚ ᱵᱷᱤᱲ ᱟᱠᱟᱱᱟ, ᱚᱸᱰᱮ ᱫᱚᱠᱚ ᱵᱚᱸᱜᱟ ᱵᱩᱨᱩᱭᱟ ᱥᱚᱱᱟ ᱞᱟᱹᱜᱤᱫ ᱥᱮᱱᱛᱮ᱾ ᱮᱴᱟᱜ ᱡᱟᱹᱛ ᱠᱚᱫᱚ ᱠᱚ ᱵᱚᱸᱜᱟᱭᱟ᱾ ᱟᱨ ᱮᱭᱥᱮ ᱫᱤᱱ ᱨᱮᱦᱚᱸ ᱡᱟᱦᱟᱸᱭ ᱠᱚᱣᱟᱜ ᱵᱷᱟᱸᱰᱟᱱ ᱠᱚ ᱦᱩᱭᱩᱜᱼᱟ, ᱩᱱᱠᱩ ᱠᱚ ᱱᱚᱰᱮ ᱠᱚ ᱟᱹᱜᱩ ᱠᱚᱣᱟ᱾ ᱱᱚᱣᱟ ᱜᱷᱟᱴ ᱠᱟᱱᱟ, ᱚᱱᱟ ᱜᱷᱟᱴ ᱥᱤᱱ ᱤᱧ ᱫᱮᱠᱷᱟᱣ ᱟᱯᱮᱭᱟ ᱛᱟᱵᱚᱱᱟ ᱢᱤᱫ ᱜᱷᱟᱹᱲᱤᱡ ᱯᱚᱨᱮ ᱱᱟᱦᱟᱜ᱾ ᱱᱤᱛᱚᱜ ᱚᱱᱛᱮ ᱞᱮ ᱟᱬᱜᱚᱱ ᱠᱟᱱᱟ᱾ ᱟᱹᱰᱤ ᱥᱟᱺᱜᱤᱧ ᱧᱚᱜ ᱜᱮᱭᱟ ᱦᱟᱸᱰᱮ ᱠᱷᱚᱱᱟᱜ ᱜᱟᱹᱞᱩᱰᱤ ᱴᱮᱥᱚᱱ ᱠᱟᱱᱟ, ᱞᱟᱜᱽᱵᱷᱟᱜᱽ ᱵᱟᱝ ᱨᱮᱦᱚᱸ 1.5 ᱠᱤᱞᱳᱢᱤᱴᱟᱨ ᱜᱟᱱ ᱦᱩᱭᱩᱜᱼᱟ᱾ ᱡᱟᱦᱟᱸᱭ ᱠᱚᱯᱮ ᱧᱮᱞ ᱟᱠᱟᱫ ᱛᱟᱵᱚᱱ ᱠᱷᱟᱱ ᱯᱮ ᱠᱚᱢᱮᱱᱴ ᱠᱟᱛᱮ ᱯᱮ ᱞᱟᱹᱭᱟ, ᱟᱨ ᱯᱮ ᱦᱮᱡ ᱟᱠᱟᱱ ᱠᱷᱟᱱ ᱢᱟᱲᱟᱝ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱪᱮᱫ ᱞᱮᱠᱟ ᱢᱮᱱᱟᱜᱼᱟ, ᱛᱤᱱᱟᱹᱜ ᱯᱚᱨᱤᱵᱚᱨᱛᱚᱱ ᱦᱩᱭ ᱟᱠᱟᱱᱟ, ᱚᱱᱟ ᱠᱚᱯᱮ ᱞᱟᱹᱭ ᱛᱟᱵᱚᱱᱟ᱾ ᱟᱨ ᱥᱟᱠᱨᱟᱛ ᱱᱚᱜᱼᱚ ᱱᱚᱝᱠᱟ ᱯᱩᱥ ᱥᱟᱠᱨᱟᱛ ᱨᱮ, ᱡᱮᱢᱚᱱ ᱢᱚᱠᱚᱨ ᱥᱟᱠᱨᱟᱱᱛᱤ ᱨᱮᱫᱚ, ᱡᱮᱢᱚᱱ ᱛᱮᱦᱮᱧ ᱫᱤᱱ ᱨᱮ, ᱢᱚᱠᱚᱨ ᱥᱟᱠᱨᱟᱛ ᱫᱤᱱ ᱨᱮᱫᱚ ᱛᱮᱦᱮᱧ ᱫᱚ ᱮᱴᱟᱜ ᱡᱟᱹᱛ ᱠᱚᱫᱚ ᱫᱚᱢᱮ ᱠᱚ ᱵᱚᱸᱜᱟᱭᱟ᱾ ᱥᱟᱱᱛᱟᱲ ᱠᱚᱦᱚᱸ ᱠᱚ ᱦᱤᱡᱩᱜ ᱜᱮᱭᱟ ᱵᱚᱸᱜᱟ, ᱞᱮᱠᱤᱱ ᱥᱟᱱᱛᱟᱲ ᱠᱚᱫᱚ ᱠᱚᱢ ᱫᱷᱟᱨᱟ ᱜᱮᱠᱚ ᱵᱚᱸᱜᱟ ᱵᱩᱨᱩᱭᱟ᱾ ᱵᱷᱟᱸᱰᱟᱱ ᱠᱚᱨᱮ ᱜᱮᱠᱚ ᱦᱤᱡᱩᱜ ᱠᱷᱟᱱ ᱡᱷᱟᱹᱞ ᱦᱚᱨ ᱱᱟᱦᱟᱜ, ᱩᱱ ᱥᱚᱢᱚᱭ ᱜᱮᱠᱚ ᱱᱚᱰᱮ ᱠᱚ ᱛᱩᱯᱩ ᱵᱟᱲᱟ ᱠᱟᱛᱮᱫ ᱠᱚ ᱵᱚᱸᱜᱟ ᱵᱟᱲᱟ ᱠᱟᱜᱼᱟ᱾ ᱡᱟᱦᱟᱱᱟᱜ ᱫᱚ ᱵᱟᱠᱚ ᱮᱢᱟ᱾ ᱤᱧ ᱧᱮᱞ ᱵᱟᱲᱟ ᱞᱮᱫ ᱠᱚᱣᱟ, ᱢᱟᱲᱟᱝ ᱫᱚ ᱠᱷᱟᱹᱞᱤ ᱥᱩᱱᱩᱢ ᱜᱮᱞᱮ ᱫᱩᱞ ᱛᱟᱦᱮᱸᱫ ᱟᱠᱚ᱾ ᱢᱤᱫ ᱫᱷᱟᱣ ᱟᱞᱮ ᱜᱚᱲᱚᱢ ᱵᱩᱲᱦᱤ ᱥᱚᱢᱚᱭ ᱦᱮᱡ ᱦᱩᱭ ᱞᱮᱱ ᱛᱟᱦᱮᱸᱫᱼᱟ ᱵᱷᱟᱸᱰᱟᱱ ᱨᱮ, ᱡᱷᱟᱹᱞ ᱦᱚᱨ ᱞᱮ ᱟᱹᱜᱩ ᱞᱮᱫᱮᱭᱟ᱾ ᱟᱫᱚ ᱠᱷᱟᱹᱞᱤ ᱛᱩᱲᱤ ᱥᱩᱱᱩᱢ ᱜᱮᱠᱚ ᱫᱩᱞ ᱞᱮᱫ ᱚᱸᱰᱮ ᱫᱚ᱾ ᱱᱮᱛᱟᱨ ᱱᱟᱦᱟᱜ ᱵᱟᱹᱧ ᱢᱮᱱ ᱫᱟᱲᱮᱭᱟᱜ ᱠᱟᱱᱟ ᱪᱮᱫ ᱞᱮᱠᱟ ᱠᱚ ᱵᱚᱸᱜᱟ ᱵᱩᱨᱩᱭᱮᱫᱼᱟ᱾ ᱰᱷᱮᱨ ᱥᱟᱞ ᱜᱮ ᱦᱩᱭᱱᱟ ᱚᱱᱠᱟ ᱢᱚᱱᱫᱤᱨ᱾ ᱪᱚᱞᱚ ᱵᱚᱱ᱾ ᱱᱚᱰᱮ ᱠᱷᱚᱱᱟᱜ ᱱᱚᱜᱼᱚ ᱱᱚᱝᱠᱟᱛᱮ ᱜᱷᱟᱴ ᱟᱬᱜᱚ ᱟᱠᱟᱱᱟ᱾ ᱜᱷᱟᱴ ᱵᱟᱨ ᱨᱚᱠᱚᱢ ᱢᱮᱱᱟᱜᱼᱟ᱾ ᱛᱩᱯᱩ ᱵᱟᱲᱟ ᱠᱟᱛᱮ ᱡᱟᱦᱟᱸᱭ ᱠᱚ ᱦᱤᱡᱩᱜ ᱟᱠᱚ, ᱱᱚᱰᱮ ᱢᱟᱲᱟᱝ ᱠᱚ ᱵᱚᱸᱜᱟᱭᱟ᱾ ᱱᱚᱰᱮ ᱯᱮ ᱧᱮᱞᱮᱫ ᱜᱮᱭᱟ, ᱫᱚᱢᱮ ᱵᱷᱤᱲ ᱜᱮᱭᱟ᱾ ᱵᱷᱤᱛᱤᱨ ᱨᱮᱱᱟᱜ ᱥᱤᱱ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ, ᱪᱮᱫ ᱞᱮᱠᱟ ᱵᱚᱸᱜᱟ ᱵᱩᱨᱩ ᱢᱮᱱᱟᱜ ᱠᱚᱣᱟ ᱢᱮᱱᱛᱮ ᱱᱚᱰᱮ ᱜᱮ᱾ ᱟᱫᱚ ᱡᱟᱦᱟᱱᱟᱜ ᱢᱩᱨᱛᱤ ᱠᱚᱫᱚ ᱵᱟᱹᱱᱩᱜ ᱠᱚᱣᱟ, ᱱᱚᱰᱮ ᱫᱚ ᱠᱷᱟᱹᱞᱤ ᱫᱷᱤᱨᱤ ᱠᱚᱜᱮ ᱢᱮᱱᱟᱜᱼᱟ᱾ ᱧᱮᱞ ᱞᱮᱠᱷᱟᱱ ᱜᱮ ᱜᱚᱢᱠᱮ ᱢᱤᱫᱴᱮᱡ ᱫᱩᱲᱩᱵ ᱟᱠᱟᱱᱟ᱾ ᱱᱚᱰᱮ ᱠᱷᱚᱱᱟᱜ ᱚᱱᱠᱟ ᱜᱮ ᱵᱷᱤᱛᱤᱨ ᱨᱮ ᱥᱤᱱ ᱢᱮᱱᱟᱜᱼᱟ᱾ ᱠᱚ ᱵᱮᱱᱟᱣᱟ ᱱᱚᱰᱮ ᱫᱚ, ᱱᱚᱜᱼᱚ ᱱᱚᱝᱠᱟ ᱚᱲᱟᱜ ᱢᱮᱱᱟᱜᱼᱟ᱾ ᱱᱚᱰᱮ ᱠᱚ ᱫᱟᱱ ᱵᱟᱲᱟ ᱦᱚᱴᱚ ᱠᱟᱜᱼᱟ, ᱜᱚᱰ ᱵᱟᱲᱟ ᱦᱚᱴᱚ ᱠᱟᱜ ᱠᱟᱱᱟ ᱠᱚ᱾ ᱱᱚᱣᱟ ᱠᱚᱨᱮ ᱫᱚᱠᱚ ᱫᱟᱱᱟ ᱱᱚᱜᱼᱚ ᱱᱚᱝᱠᱟ ᱪᱟᱣᱞᱮ ᱠᱚ᱾ ᱱᱚᱣᱟ ᱠᱚᱨᱮ ᱦᱚᱲ ᱠᱚ ᱢᱮᱱᱟᱜ ᱠᱚᱣᱟ᱾ ᱜᱚᱴᱟ ᱯᱟᱲᱟ ᱯᱮ ᱧᱮᱞᱮᱫ ᱜᱮᱭᱟ, ᱜᱷᱟᱴ ᱟᱬᱜᱚᱜ ᱦᱚᱨ ᱠᱟᱱᱟ ᱱᱚᱣᱟ ᱫᱚ᱾ ᱡᱟᱦᱟᱸᱭ ᱡᱟᱦᱟᱸ ᱞᱮᱠᱟᱭ ᱮᱢ ᱫᱟᱲᱮᱭᱟᱜᱼᱟ, ᱱᱚᱣᱟ ᱠᱚᱨᱮ ᱠᱚ ᱮᱢ ᱤᱫᱤ ᱠᱟᱜᱼᱟ᱾ ᱯᱷᱟᱨᱟᱠ ᱨᱮ ᱵᱟᱹᱭᱥᱟᱹᱣ ᱦᱩᱭ ᱠᱚᱜ ᱛᱟᱠᱚᱣᱟ᱾ ᱱᱚᱝᱠᱟᱛᱮ ᱦᱟᱱᱮ ᱯᱮ ᱧᱮᱞᱮᱫ ᱜᱮᱭᱟ ᱥᱟᱺᱜᱤᱧ ᱫᱷᱟᱨᱟ ᱜᱮ᱾ ᱱᱚᱜᱼᱚ ᱱᱚᱝᱠᱟᱛᱮ ᱜᱚᱴᱟ ᱜᱮᱠᱚ ᱟᱴᱮᱫ ᱟᱠᱟᱫ᱾ ᱧᱮᱞ ᱯᱮ, ᱚᱠᱟ ᱠᱚᱨᱮᱱ ᱦᱚᱲ ᱠᱟᱱᱟ ᱠᱚ ᱱᱟᱜ, ᱚᱱᱟ ᱵᱟᱵᱚ ᱢᱮᱱ ᱫᱟᱲᱮᱭᱟᱜ ᱠᱟᱱᱟ᱾ ᱱᱩᱠᱩ ᱠᱚᱠᱚᱭ ᱠᱚᱫᱚ ᱱᱟᱜ ᱱᱚᱜᱼᱚ ᱱᱚᱝᱠᱟ ᱠᱚ ᱠᱚᱭ ᱤᱫᱤᱭᱟ᱾ ᱟᱨ ᱟᱹᱰᱤ ᱥᱟᱸᱜᱮ ᱜᱮ ᱢᱮᱱᱟᱜ ᱠᱚᱣᱟ, ᱵᱟᱝ ᱫᱚ ᱱᱚᱣᱟ ᱥᱩᱨ ᱠᱚᱨᱮᱱ ᱠᱟᱱᱟ ᱠᱚ ᱥᱮ ᱵᱟᱝ ᱠᱚ ᱥᱟᱺᱜᱤᱧ ᱨᱮᱱ ᱠᱟᱱᱟ ᱠᱚ, ᱚᱱᱟ ᱢᱟ ᱵᱟᱭ ᱢᱮᱱᱚᱜᱚᱜ ᱠᱟᱱᱟ᱾ ᱱᱚᱜᱼᱚ ᱱᱚᱝᱠᱟ ᱠᱚ ᱤᱨᱪᱤ ᱤᱫᱤ ᱠᱟᱜ ᱠᱟᱱᱟ ᱪᱟᱣᱞᱮ ᱠᱚ᱾ ᱧᱮᱞᱮᱫ ᱠᱚᱜᱮᱭᱟ ᱯᱮ, ᱯᱩᱭᱥᱟᱹ ᱠᱚᱠᱚ ᱮᱢ ᱤᱫᱤᱭᱟᱠᱚ ᱠᱟᱱᱟ, ᱛᱮᱯᱮ ᱧᱮᱞᱮᱫ ᱠᱚᱣᱟ᱾ ᱪᱮᱫ ᱞᱮᱠᱟ ᱜᱚᱴᱟ ᱜᱟᱢᱪᱷᱟ ᱠᱚᱠᱚ ᱟᱴᱮᱫ ᱟᱠᱟᱫ ᱛᱮᱠᱚ ᱤᱭᱟᱹ ᱤᱫᱤᱭᱮᱫᱼᱟ᱾ ᱚᱱᱛᱮ ᱨᱮ ᱟᱞᱮ ᱨᱮᱱ ᱠᱚ ᱱᱚᱜᱼᱚ ᱱᱚᱝᱠᱟᱛᱮ ᱜᱷᱟᱴ ᱟᱬᱜᱚ ᱟᱠᱟᱱᱟ᱾ ᱱᱚᱜᱼᱚ ᱱᱚᱝᱠᱟᱛᱮ ᱜᱷᱟᱴ ᱪᱟᱞᱟᱣ ᱟᱠᱟᱱᱟ᱾ ᱱᱚᱰᱮ ᱵᱟᱨ ᱨᱚᱠᱚᱢ ᱜᱷᱟᱴ ᱢᱮᱱᱟᱜᱼᱟ᱾ ᱡᱮᱢᱚᱱ ᱞᱟᱲ ᱛᱮ ᱡᱟᱦᱟᱸᱭ ᱱᱟᱦᱟᱜ ᱮ ᱵᱚᱸᱜᱟ ᱛᱟᱞᱟ ᱠᱚᱜ ᱛᱟᱵᱚᱱᱟ, ᱩᱱᱤᱭᱟᱜ ᱵᱷᱤᱱᱟᱹ ᱜᱷᱟᱴ ᱠᱟᱱᱟ ᱱᱚᱛᱮ ᱞᱟᱛᱟᱨ ᱥᱮᱫ ᱨᱮ᱾ ᱟᱨ ᱡᱟᱦᱟᱸᱭ ᱨᱩᱣᱟᱹ ᱦᱟᱹᱥᱩ ᱠᱚᱛᱮ ᱵᱚᱸᱜᱟ ᱛᱟᱞᱟ ᱠᱚᱜᱼᱟ, ᱩᱱᱤ ᱞᱟᱹᱜᱤᱫ ᱜᱷᱟᱴ ᱫᱚ ᱪᱮᱛᱟᱱ ᱥᱮᱫ ᱨᱮ ᱠᱟᱱᱟ᱾ ᱱᱚᱰᱮ ᱜᱮ ᱠᱟᱹᱴᱤᱡ ᱠᱟᱹᱴᱤᱡ ᱚᱱᱛᱚᱨ ᱢᱮᱱᱟᱜᱼᱟ᱾ ᱱᱤᱭᱟᱹ ᱤᱱᱠᱟᱹᱛᱮ ᱩᱱᱤ ᱡᱟᱦᱟᱸᱭ ᱱᱟᱦᱟᱜ ᱜᱷᱟᱴ ᱯᱟᱨᱜᱟᱱᱟᱭ ᱟᱹᱜᱩ ᱠᱚᱣᱟ, ᱩᱱᱤᱜᱮ ᱚᱱᱟ ᱠᱚᱫᱚ ᱵᱮᱥᱮ ᱞᱟᱹᱭ ᱵᱩᱡᱷᱟᱹᱣ ᱟᱠᱚᱣᱟ ᱱᱟᱦᱟᱜ, ᱠᱩᱞᱤ ᱴᱷᱤᱠᱟᱹ ᱠᱚᱣᱟᱭ ᱢᱟᱲᱟᱝ ᱨᱮᱜᱮ, ᱜᱷᱟᱴ ᱯᱟᱨᱜᱟᱱᱟ ᱚᱲᱟᱜ ᱨᱮᱜᱮ ᱜᱟᱯᱟᱞᱢᱟᱨᱟᱣ ᱥᱚᱢᱚᱭ ᱨᱮ ᱠᱩᱞᱤ ᱠᱚᱣᱟᱭ, ᱵᱟᱝ ᱪᱮᱫ ᱞᱮᱠᱟ ᱠᱟᱛᱮ ᱱᱚᱥᱴᱚ ᱠᱟᱱᱟ ᱢᱮᱱᱛᱮ᱾ ᱮᱱᱠᱷᱟᱱ ᱚᱱᱟ ᱜᱷᱟᱴᱮ ᱤᱫᱤ ᱠᱚᱣᱟ᱾ ᱟᱨ ᱱᱚᱜᱼᱚᱭ ᱯᱮ ᱧᱮᱞᱮᱫ ᱜᱮᱭᱟ, ᱚᱱᱟ ᱫᱚ ᱜᱟᱹᱞᱩᱰᱤ ᱜᱷᱟᱴ ᱠᱟᱱᱟ, ᱛᱩᱯᱩᱱ ᱱᱟᱹᱭ ᱜᱷᱟᱴ᱾ ᱱᱚᱝᱠᱟ ᱛᱮᱦᱮᱧ ᱢᱚᱠᱚᱨ ᱥᱟᱠᱨᱟᱱᱛᱤ ᱫᱤᱱ ᱨᱮᱠᱚ ᱵᱚᱸᱜᱟ ᱵᱩᱨᱩᱭᱟ ᱚᱱᱟ ᱠᱚᱨᱮ᱾ ᱟᱞᱮᱨᱮᱱ ᱠᱚ ᱢᱟᱲᱟᱝ ᱠᱟᱱ ᱛᱟᱞᱮᱭᱟ᱾ 21 ᱛᱟᱹᱨᱤᱠᱷ ᱜᱮ᱾ ᱦᱟᱱᱮ ᱯᱮ ᱧᱮᱞᱮᱫ ᱜᱮ ᱜᱟᱹᱞᱩᱰᱤ ᱵᱨᱤᱡᱽ, ᱚᱱᱟ ᱫᱚ ᱵᱨᱤᱡᱽ ᱠᱟᱱᱟ᱾ ᱚᱸᱰᱮ ᱠᱷᱚᱱᱟᱜ ᱠᱟᱛᱮ ᱚᱱᱟ ᱵᱨᱤᱡᱽ ᱞᱟᱛᱟᱨ ᱥᱮᱫ ᱛᱮ ᱦᱚᱨ ᱦᱮᱡ ᱟᱠᱟᱱᱟ᱾ ᱱᱚᱛᱮ ᱚᱱᱟ ᱠᱮᱱᱮᱞ ᱡᱟᱦᱟᱸ ᱦᱮᱡ ᱟᱠᱟᱱᱟ, ᱚᱱᱟ ᱠᱮᱱᱮᱞ ᱛᱮ ᱦᱚᱨ ᱦᱮᱡ ᱟᱠᱟᱱᱟ, ᱜᱟᱹᱰᱤ ᱠᱚᱦᱚᱸ ᱦᱤᱡᱩᱜᱼᱟ ᱚᱱᱛᱮ ᱨᱮ᱾ ᱜᱟᱹᱰᱤ ᱠᱚᱧ ᱯᱮ ᱧᱮᱞ ᱠᱮᱫ ᱜᱮᱭᱟ, ᱮᱱᱟᱝ ᱫᱚᱢᱮ ᱵᱷᱤᱲ ᱛᱟᱦᱮᱸ ᱠᱟᱱ ᱫᱚ, ᱚᱱᱟ ᱦᱚᱨ ᱠᱟᱱ ᱜᱮᱭᱟ᱾ ᱵᱟᱨ ᱨᱚᱠᱚᱢ ᱜᱷᱟᱴ ᱢᱮᱱᱟᱜᱼᱟ, ᱚᱱᱛᱮ ᱫᱚ ᱞᱟᱲ ᱛᱮ ᱡᱟᱦᱟᱸᱭ ᱫᱚ ᱵᱤᱧ ᱠᱚᱠᱚ ᱜᱮᱨ ᱠᱟᱠᱚᱣᱟ, ᱚᱱᱛᱮ ᱨᱮᱠᱚ ᱛᱩᱯᱩ ᱦᱚᱪᱚ ᱠᱚᱣᱟ, ᱟᱨ ᱡᱟᱦᱟᱸᱭ ᱨᱩᱣᱟᱹ ᱦᱟᱹᱥᱩ ᱠᱚᱛᱮ ᱫᱚ ᱱᱚᱛᱮ ᱨᱮᱠᱚ ᱛᱩᱯᱩ ᱦᱚᱪᱚ ᱠᱚᱣᱟ᱾ ᱠᱟᱹᱴᱤᱡ ᱠᱟᱹᱴᱤᱡ ᱪᱮᱛᱟᱱ ᱞᱟᱛᱟᱨ ᱚᱱᱛᱚᱨ ᱢᱮᱱᱟᱜᱼᱟ, ᱡᱟᱹᱥᱛᱤ ᱫᱚ ᱵᱟᱝᱟ᱾ ᱜᱷᱟᱴ ᱛᱮᱫ ᱵᱷᱮᱜᱟᱨ ᱵᱷᱮᱜᱟᱨ ᱢᱮᱱᱟᱜᱼᱟ᱾ ᱟᱨ ᱤᱱᱟᱹ ᱯᱚᱨᱛᱮ ᱟᱨᱚ ᱫᱮᱞᱟ ᱟᱨᱚ ᱦᱟᱱᱛᱮ ᱪᱮᱛᱟᱱ ᱥᱮᱫ ᱥᱤᱱ ᱤᱧ ᱫᱮᱠᱷᱟᱣ ᱟᱵᱚᱱ ᱠᱟᱱ ᱛᱟᱵᱚᱱᱟ᱾ ᱱᱤᱛᱚᱜ ᱫᱚ ᱨᱟᱠᱟᱵ ᱠᱟᱱᱟ ᱜᱟᱰᱟ ᱥᱮᱫ ᱠᱷᱚᱱᱟᱜ᱾ ᱱᱚᱜᱼᱚ ᱱᱚᱝᱠᱟ ᱠᱚ ᱮᱢᱟ ᱢᱮᱱᱛᱮ ᱟᱞᱮ ᱠᱚᱠᱚ ᱮᱢᱮᱫ ᱛᱟᱞᱮᱭᱟ ᱱᱚᱜᱼᱚᱭ᱾ ᱚᱱᱮ ᱱᱚᱝᱠᱟᱛᱮ ᱨᱟᱠᱟᱵᱼᱟ ᱪᱮᱛᱟᱱ ᱨᱮ᱾ ᱯᱮ ᱧᱮᱞᱮᱫ ᱜᱮᱭᱟ᱾ ᱱᱚᱝᱠᱟᱛᱮ ᱦᱚᱨ ᱦᱮᱡ ᱟᱠᱟᱱᱟ ᱜᱟᱹᱞᱩᱰᱤ ᱥᱴᱮᱥᱚᱱ ᱠᱷᱚᱱᱟᱜ᱾ ᱥᱴᱮᱥᱚᱱ ᱛᱮ ᱡᱟᱹᱥᱛᱤ ᱫᱚ ᱵᱟᱭ ᱥᱟᱺᱜᱤᱧᱟ, ᱜᱟᱹᱰᱤ ᱦᱚᱸ ᱦᱤᱡᱩᱜ ᱜᱮᱭᱟ᱾ ᱱᱚᱝᱠᱟᱛᱮ ᱟᱲᱮ ᱟᱲᱮ ᱦᱚᱨ ᱛᱮ ᱡᱟᱹᱯᱩᱫ ᱫᱤᱱ ᱜᱮ ᱠᱟᱹᱴᱤᱡ ᱠᱚᱥᱴᱚ ᱢᱮᱱᱟᱜᱼᱟ, ᱞᱚᱥᱚᱫᱚᱜᱼᱟ᱾ ᱱᱚᱝᱠᱟᱛᱮ᱾ ᱧᱮᱞ ᱦᱩᱭ ᱥᱮ ᱫᱟᱫᱟ᱾ ᱦᱮᱸ? ᱟᱨᱮ᱾ ᱨᱩᱣᱟᱹᱲ ᱠᱟᱱᱟ ᱵᱚᱱ᱾ ᱦᱮᱸ᱾ ᱨᱩᱣᱟᱹᱲ ᱠᱟᱱᱟ ᱠᱚ ᱡᱚᱛᱚ ᱦᱟᱱᱠᱩ ᱛᱟᱞᱮ᱾ ᱟᱪᱪᱷᱟ, ᱴᱷᱤᱠ ᱜᱮᱭᱟ, ᱢᱤᱫ ᱜᱮᱭᱟ᱾ ᱛᱚ, ᱪᱮᱛᱟᱱ ᱥᱮᱫᱟᱜ ᱥᱤᱱ ᱤᱧ ᱫᱮᱠᱷᱟᱣ ᱟᱯᱮ ᱠᱟᱱᱟ, ᱢᱟᱱᱮ ᱫᱚ ᱱᱟᱦᱟᱜ ᱥᱴᱮᱥᱚᱱ ᱥᱮᱫᱟᱜ᱾ ᱯᱟᱨᱜᱟᱱᱟ ᱚᱲᱟᱜ ᱦᱚᱸᱧ ᱫᱮᱠᱷᱟᱣ ᱟᱯᱮᱭᱟ ᱱᱟᱦᱟᱜ, ᱚᱠᱟᱴᱟᱜ ᱠᱟᱱᱟ ᱢᱮᱱᱛᱮ ᱯᱟᱨᱜᱟᱱᱟ ᱚᱲᱟᱜ᱾ ᱡᱟᱹᱥᱛᱤ ᱫᱚ ᱱᱚᱰᱮᱱᱟᱜ ᱵᱷᱤᱰᱤᱭᱳ ᱫᱚ ᱵᱟᱹᱧ ᱫᱮᱠᱷᱟᱣ ᱟᱯᱮ ᱠᱟᱱᱟ, ᱠᱷᱟᱹᱞᱤ ᱯᱟᱨᱜᱟᱱᱟ ᱚᱲᱟᱜ ᱜᱮ ᱱᱟᱦᱟᱜ ᱤᱧ ᱫᱮᱠᱷᱟᱣ ᱟᱯᱮᱭᱟ᱾ ᱤᱱᱟᱹᱜ ᱜᱮ ᱱᱚᱰᱮ ᱠᱷᱚᱱᱟᱜ ᱤᱧ ᱢᱩᱪᱟᱹᱫ ᱠᱟᱜ ᱠᱟᱱᱟ ᱱᱚᱛᱮᱱᱟᱜ ᱫᱚ᱾ ᱱᱚᱣᱟ ᱫᱚ ᱯᱟᱨᱜᱟᱱᱟ ᱚᱲᱟᱜ ᱠᱟᱱᱟ᱾ ᱵᱷᱤᱛᱤᱨ ᱥᱮᱫ ᱫᱚ ᱵᱟᱹᱧ ᱵᱚᱞᱚᱱ ᱠᱟᱱᱟ ᱱᱟᱦᱟᱜ ᱛᱮᱦᱮᱧ ᱫᱚ᱾ ᱚᱱᱠᱟᱛᱮ ᱦᱚᱨ ᱪᱟᱞᱟᱣ ᱟᱠᱟᱱᱟ᱾ ᱱᱚᱰᱮ ᱠᱷᱚᱱᱟᱜ ᱴᱮᱥᱚᱱ ᱦᱚᱸ ᱥᱩᱨ ᱜᱮᱭᱟ, ᱩᱱᱟᱹᱜ ᱫᱚ ᱵᱟᱭ ᱥᱟᱺᱜᱤᱧᱟ᱾ ᱯᱟᱨᱜᱟᱱᱟ ᱚᱲᱟᱜ ᱯᱮ ᱧᱮᱞ ᱠᱮᱫ ᱜᱮᱭᱟ ᱱᱚᱰᱮ ᱠᱷᱚᱱᱟᱜ᱾